ᱡᱚᱦᱟᱨ ᱵᱚᱭᱦᱟ, ᱤᱧ ᱥᱭᱟᱢ ᱥᱚᱨᱮᱱ ᱟᱯᱮ ᱠᱚ ᱛᱟᱞᱟᱨᱮ ᱚᱱᱚᱬᱦᱮ ᱥᱮᱨᱮᱧ ᱤᱧ ᱟᱸᱡᱚᱢ ᱯᱮ ᱠᱟᱱᱟ᱾ ᱟᱫᱚ ᱟᱸᱡᱚᱢ ᱯᱮ, ᱚᱱᱟ ᱫᱚ ᱚᱞ ᱪᱤᱠᱤ ᱛᱮ ᱚᱞ ᱠᱟᱱᱟ, ᱚᱱᱟ ᱫᱚ ᱚᱱᱚᱬᱦᱮ ᱠᱟᱱᱟ᱾ ᱟᱫᱚ ᱢᱟ ᱛᱚᱵᱮᱧ ᱯᱟᱲᱦᱟᱣ ᱫᱟ, ᱟᱸᱡᱚᱢ ᱯᱮ᱾ ᱡᱟᱱᱟᱢ ᱵᱷᱟᱥᱟ᱾ ᱠᱚᱞᱮ ᱵᱟᱞᱮ ᱡᱤᱣᱤ ᱡᱚᱠᱷᱚᱱ ᱪᱟᱸᱫᱚ ᱦᱤᱨᱞᱟᱹ ᱨᱮ, ᱛᱤᱡᱩ ᱞᱮᱠᱟᱱ ᱦᱚᱲᱢᱚ ᱛᱚᱠᱷᱚᱱ ᱟᱭᱳ ᱵᱟᱵᱟ ᱛᱤᱨᱮ᱾ ᱨᱟᱜ ᱥᱟᱶᱛᱮ ᱛᱚᱣᱟ ᱫᱟᱠᱟ ᱟᱭᱳ ᱠᱚᱲᱟᱢ ᱨᱮ, ᱥᱮᱯᱮᱧ ᱥᱟᱶᱛᱮ ᱛᱤᱱᱟᱹᱜ ᱠᱟᱛᱷᱟ ᱚᱱᱟ ᱥᱟᱶ ᱨᱮ᱾ ᱵᱟᱝᱤᱧ ᱵᱟᱰᱟᱭ, ᱵᱟᱝᱤᱧ ᱵᱩᱡᱷᱟᱹᱣ, ᱮᱱᱦᱚᱸ ᱟᱭᱳᱭ ᱢᱮᱱ, ᱨᱚᱲ ᱠᱟᱛᱮ ᱨᱟᱲᱮᱡ ᱛᱟᱭᱟ ᱡᱤᱣᱤ ᱡᱤᱵᱚᱱ ᱢᱚᱱ᱾ ᱜᱤᱫᱽᱨᱟᱹ ᱠᱷᱚᱱᱟᱜ ᱟᱸᱡᱚᱢ ᱠᱟᱛᱷᱟ ᱢᱟᱭᱟᱢ ᱛᱩᱢᱩᱞ ᱥᱟᱝ, ᱟᱭᱳ ᱴᱷᱮᱱᱟᱝ ᱥᱤᱠᱷᱟᱹᱣ ᱠᱟᱛᱷᱟ ᱚᱱᱟ ᱤᱧᱟᱹᱜ ᱟᱲᱟᱝ᱾ ᱚᱱᱟ ᱵᱷᱟᱥᱟ ᱜᱮ ᱡᱟᱱᱟᱢ ᱵᱷᱟᱥᱟ, ᱤᱧ ᱫᱚ ᱥᱟᱱᱛᱟᱲ ᱦᱚᱯᱚᱱ᱾ ᱚᱱᱟ ᱵᱷᱟᱥᱟ ᱛᱮᱜᱮᱧ ᱨᱚᱲ ᱞᱟᱸᱫᱟᱭ ᱡᱟᱹᱛᱤ ᱵᱚᱭᱦᱟ ᱠᱚᱴᱷᱮᱱ᱾ ᱞᱟᱭ ᱞᱟᱠᱪᱟᱨ ᱵᱤᱱᱛᱤ ᱵᱟᱠᱷᱮᱬ ᱵᱚᱸᱜᱟ ᱥᱟᱢᱟᱝ ᱨᱮᱦᱚᱸ ᱥᱩᱥᱟᱹᱨ ᱥᱟᱹᱜᱩᱱ ᱟᱹᱜᱩᱭ ᱜᱮᱭᱟᱭ ᱥᱟᱱᱛᱟᱲ ᱵᱷᱟᱥᱟ ᱛᱮᱦᱚᱸ᱾ ᱵᱟᱢ ᱧᱟᱢ ᱠᱮ ᱱᱚᱝᱠᱟᱱ ᱵᱷᱟᱥᱟ ᱚᱠᱟ ᱫᱤᱥᱚᱢ ᱨᱮᱦᱚᱸ᱾ ᱥᱩᱥᱟᱹᱨ ᱥᱟᱺᱦᱤᱡ ᱥᱮᱛᱟᱜ ᱟᱹᱭᱩᱵ ᱪᱟᱸᱫᱚ ᱵᱷᱮᱭᱟᱱ ᱨᱮᱦᱚᱸ᱾ ᱡᱚᱛᱚ ᱠᱷᱚᱱᱟᱜ ᱥᱚᱨᱮᱥ ᱛᱟᱵᱚᱱ ᱟᱵᱚ ᱥᱟᱱᱛᱟᱲ ᱟᱲᱟᱝ᱾ ᱥᱮᱨᱮᱧ ᱫᱩᱨᱟᱹᱝ ᱴᱟᱲᱟᱝ ᱴᱟᱲᱟᱝ ᱚᱱᱟ ᱛᱟᱵᱚᱱ ᱟᱲᱟᱝ᱾ ᱠᱩᱠᱤ ᱡᱷᱟᱹᱞ ᱥᱟᱶᱛᱮ ᱪᱮᱢᱮᱫ ᱚᱱᱟ ᱡᱟᱱᱟᱢ ᱵᱷᱟᱥᱟ᱾ ᱚᱱᱟ ᱵᱷᱟᱥᱟ ᱛᱮᱜᱮᱧ ᱚᱞ ᱠᱟᱱᱟ ᱟᱹᱠᱤᱨ ᱠᱚᱣᱟᱜ ᱟᱥᱟ᱾ ᱢᱟ ᱛᱚᱵᱮ ᱵᱚᱭᱦᱟ, ᱱᱚᱣᱟ ᱚᱱᱚᱬᱦᱮ ᱫᱚ ᱱᱚᱜᱼᱚ ᱱᱚᱝᱠᱟ ᱚᱞ ᱛᱟᱦᱮᱸ ᱠᱟᱱᱟ ᱟᱨᱤᱧ ᱥᱮᱨᱮᱧ ᱟᱸᱡᱚᱢᱟᱫ ᱯᱮᱭᱟ᱾ ᱱᱚᱣᱟ ᱫᱚ ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱟᱨᱦᱚᱸ ᱟᱯᱮ ᱠᱚᱦᱚᱸ ᱥᱮᱪᱮᱫᱚᱜ ᱨᱮᱱᱟᱜ ᱠᱩᱨᱩᱢᱩᱴᱩ ᱞᱟᱜᱟᱣ ᱯᱮ᱾ ᱟᱨ ᱡᱟᱦᱟᱸᱭ ᱯᱮ ᱵᱟᱲᱟᱭ ᱠᱷᱟᱡ ᱩᱱᱠᱩ ᱫᱚ ᱤᱧ ᱟᱹᱰᱤ ᱟᱭᱢᱟ ᱥᱟᱯᱳᱨᱴ ᱟᱹᱧ ᱯᱮ᱾ ᱟᱨ ᱱᱚᱣᱟ ᱫᱚ ᱰᱷᱮᱨ ᱠᱷᱚᱱ ᱰᱷᱮᱨ ᱠᱚᱢᱮᱱᱴ ᱯᱮ ᱟᱨ ᱥᱟᱵᱥᱠᱨᱟᱭᱤᱵ ᱦᱚᱸ ᱥᱟᱵᱥᱠᱨᱟᱭᱤᱵ ᱯᱮ᱾ ᱢᱟ ᱛᱚᱵᱮ ᱡᱚᱦᱟᱨ ᱜᱮ᱾